ᱮᱸᱫᱟᱱᱟ, ᱪᱤᱠᱟᱹᱭᱮᱱᱟᱢ? ᱟᱢ ᱫᱚᱢ ᱚᱠᱚᱭ ᱠᱟᱱᱟ? ᱵᱟᱢ ᱩᱨᱩᱢ ᱫᱤᱧ ᱠᱟᱱᱟ? ᱦᱮᱸ, ᱩᱨᱩᱢ ᱢᱮᱭᱟ᱾ ᱞᱚᱲᱚ ᱵᱷᱟᱜᱟᱛ᱾ ᱟᱢᱨᱮᱱ ᱜᱟᱛᱮ ᱠᱩᱲᱤᱭᱮ ᱫᱩᱸᱫᱷᱤ ᱟᱠᱟᱱᱟ ᱥᱮ? ᱦᱮᱸ᱾ ᱟᱢᱨᱮᱱ ᱜᱟᱛᱮ ᱠᱩᱲᱤᱭᱮ ᱪᱩᱨᱱᱤ ᱜᱮᱭᱟ ᱥᱮ? ᱦᱮᱸ᱾ ᱟᱢᱨᱮᱱ ᱜᱟᱛᱮ ᱠᱩᱲᱤᱭᱮ ᱮᱱᱮᱡ ᱜᱮᱭᱟ ᱥᱮ? ᱵᱟᱝ᱾ ᱳᱦ, ᱜᱟᱹᱞᱛᱤᱭᱮᱱ ᱛᱤᱧᱟ᱾ ᱵᱮᱥ ᱠᱟᱭ ᱛᱤᱧ ᱢᱮ, ᱜᱟᱛᱮ ᱠᱩᱲᱤ ᱫᱩᱸᱫᱷᱤ ᱟᱠᱟᱱ ᱛᱤᱧᱟ᱾ ᱤᱧ ᱠᱟᱹᱱᱟᱹᱧ ᱞᱚᱲᱚ ᱵᱷᱟᱜᱟᱛ, ᱵᱟᱨ ᱪᱤᱯᱩ ᱦᱳᱲᱳ ᱛᱮᱜᱤᱧ ᱵᱮᱥ ᱩᱛᱟᱹᱨ ᱠᱚᱣᱟ᱾ ᱦᱮᱸ ᱫᱮᱱ ᱫᱚ ᱪᱩᱱᱠᱟᱹ᱾ ᱪᱷᱟᱲ ᱫᱤ, ᱪᱷᱤ, ᱪᱷᱤ᱾ Oh no! ᱫᱚ ᱪᱟᱞᱟᱜ ᱢᱮ, ᱱᱤᱛᱚᱜ ᱟᱢᱨᱮᱱ ᱜᱟᱛᱮ ᱠᱩᱲᱤᱭᱮ ᱵᱮᱥ ᱮᱱᱟ᱾ ᱴᱷᱤᱠ ᱜᱮᱭᱟ ᱞᱚᱲᱚ, ᱫᱩᱸᱫᱷᱤ ᱠᱷᱟᱡ ᱟᱨᱦᱚᱸᱧ ᱟᱹᱜᱩᱭᱟ ᱦᱳᱲᱳ᱾ ᱛᱤᱦᱤᱧᱟᱜ ᱯᱮ ᱪᱤᱯᱩ ᱦᱳᱲᱳ, ᱵᱷᱟᱞᱮ ᱠᱚ ᱢᱮᱛᱟᱣᱧᱟ ᱞᱚᱲᱚ᱾ ᱩᱱᱤ ᱪᱩᱨᱱᱤ ᱜᱮ ᱟᱞᱟᱝᱟᱜ ᱯᱷᱟᱹᱥᱤ ᱟᱨ ᱠᱚᱸᱜ ᱫᱚᱭ ᱟᱹᱛᱠᱤᱨ ᱟᱠᱟᱫᱮ ᱛᱟᱦᱮᱱᱟ᱾ ᱥᱟᱹᱨᱤ ᱜᱮ, ᱠᱚᱸᱜ ᱡᱟᱭᱜᱟ ᱨᱮ ᱠᱚᱸᱜ, ᱯᱷᱟᱹᱥᱤ ᱡᱟᱭᱜᱟ ᱨᱮ ᱯᱷᱟᱹᱥᱤ ᱵᱮᱱ ᱧᱟᱢᱟ᱾ ᱞᱚᱲᱚ ᱵᱷᱟᱜᱟᱛ ᱴᱷᱤᱠ ᱜᱮ ᱞᱟᱹᱭ ᱞᱮᱫᱟᱭ᱾ ᱞᱮᱠᱤᱱ ᱱᱩᱭ ᱢᱟ ᱠᱚᱸᱜ ᱢᱟ ᱵᱟᱝ ᱠᱟᱱᱟᱭ, ᱥᱤᱢ ᱠᱟᱱᱟᱭ, ᱥᱤᱢ᱾ ᱩᱱᱤ ᱫᱚ ᱞᱚᱲᱚ ᱵᱷᱟᱜᱟᱛ ᱫᱚ ᱵᱟᱝ, ᱦᱩᱸᱥᱤᱭᱟᱹᱨ ᱵᱷᱟᱜᱟᱛ ᱮ ᱛᱟᱦᱮᱸ ᱠᱟᱱᱟ, ᱦᱩᱸᱥᱤᱭᱟᱹᱨ ᱵᱷᱟᱜᱟᱛ᱾ ᱦᱮᱸ, ᱫᱮᱞᱟᱭᱟ, ᱱᱩᱭ ᱦᱚᱸ ᱡᱚᱢ ᱛᱚ ᱦᱩᱭᱩᱜᱼᱟ᱾ ᱭᱟ! ᱱᱩᱭ ᱛᱮᱜᱮ ᱵᱷᱩᱸᱡᱽᱲᱤ ᱜᱮᱭᱟ᱾